ᱥᱮᱯᱴᱮᱢᱵᱚᱨ ᱪᱟᱸᱫᱳ ᱨᱮᱱᱟᱜ ᱯᱩᱭᱞᱩ ᱫᱤᱱ, ᱢᱮᱱᱫᱚ ᱪᱟᱸᱫᱳ ᱨᱮᱱᱟᱜ ᱯᱩᱭᱞᱩ ᱫᱤᱱ ᱨᱮᱜᱮ ᱜᱮᱥ ᱥᱤᱞᱤᱱᱰᱟᱨ ᱠᱷᱚᱱ ᱮᱛᱚᱦᱚᱵ ᱠᱟᱛᱮ ᱵᱮᱝᱠ ᱨᱮᱱᱟᱜ ᱟᱹᱱ ᱟᱹᱨᱤ ᱦᱚᱸ ᱟᱹᱰᱤ ᱜᱟᱱ ᱵᱚᱫᱚᱞᱚᱜ ᱠᱟᱱᱟ᱾ ᱢᱮᱱᱫᱚ ᱱᱟᱣᱟ ᱪᱟᱸᱫᱳ ᱨᱮ ᱥᱟᱫᱷᱟᱨᱚᱱ ᱦᱚᱲᱟᱜ ᱟᱹᱰᱤ ᱞᱮᱠᱟᱛᱮ ᱮᱴᱠᱮᱴᱚᱬᱮ ᱵᱟᱹᱲᱛᱤᱜ ᱛᱟᱠᱚᱣᱟ, ᱮᱴᱠᱮᱴᱚᱬᱮ ᱛᱟᱞᱟᱛᱮ ᱡᱤᱭᱚᱱ ᱠᱷᱟᱸᱰᱟᱣ ᱞᱟᱜᱟᱣ ᱠᱚᱣᱟ᱾ ᱱᱤᱛ ᱜᱮᱥ ᱨᱮᱱᱟᱜ ᱜᱚᱱᱚᱝ 100 ᱠᱚᱢ ᱟᱠᱟᱱᱟ, ᱟᱨ ᱱᱚᱣᱟ ᱜᱚᱱᱚᱝ ᱥᱩᱫᱷᱩ ᱠᱚᱢ ᱟᱠᱟᱱᱟ ᱠᱷᱟᱹᱞᱤ ᱠᱚᱢᱟᱨᱥᱤᱭᱟᱞ LPG cylinder ᱨᱮ᱾ ᱥᱮᱯᱴᱮᱢᱵᱚᱨ 2022 ᱫᱤᱞᱞᱤ ᱨᱮ ᱢᱤᱫᱴᱟᱝ 19 ᱠᱮᱡᱤ ᱨᱮᱭᱟᱜ ᱥᱤᱞᱤᱱᱰᱟᱨ ᱨᱮᱭᱟᱜ ᱜᱚᱱᱚᱝ ᱦᱩᱭᱩᱜ ᱠᱟᱱᱟ 99 ᱴᱟᱠᱟ 50 ᱯᱚᱭᱥᱟ, ᱟᱨ ᱠᱳᱞᱠᱟᱛᱟ ᱨᱮ 100 ᱴᱟᱠᱟ, ᱢᱩᱢᱵᱟᱭ ᱨᱮ 92 ᱴᱟᱠᱟ 50 ᱯᱚᱭᱥᱟ, ᱪᱮᱱᱱᱟᱭ ᱨᱮ 96 ᱴᱟᱠᱟ ᱦᱟᱹᱵᱤᱡ ᱠᱚᱢ ᱠᱚᱨᱟᱣ ᱦᱩᱭ ᱟᱠᱟᱱᱟ᱾ ᱟᱨ ᱴᱳᱞ ᱴᱮᱠᱥ ᱨᱮᱭᱟᱜ ᱜᱚᱱᱚᱝ ᱨᱮᱦᱚᱸ ᱟᱹᱨᱩ ᱯᱷᱮᱨᱟᱣ ᱦᱩᱭ ᱟᱠᱟᱱᱟ᱾ ᱱᱤᱛ ᱨᱮᱱᱟᱜ ᱜᱚᱱᱚᱝ ᱦᱤᱥᱟᱹᱵ ᱛᱮ ᱢᱚᱴᱚᱨ ᱜᱟᱹᱰᱤ ᱞᱟᱹᱜᱤᱫ ᱛᱮ ᱴᱳᱞ ᱨᱮᱴ ᱯᱟᱨ ᱠᱤᱞᱳᱢᱤᱴᱟᱨ ᱦᱩᱭᱩᱜ ᱠᱟᱱᱟ 2.65 ᱴᱟᱠᱟ, ᱠᱚᱢᱟᱨᱥᱤᱭᱟᱞ ᱜᱟᱹᱰᱤ ᱨᱮᱭᱟᱜ ᱴᱳᱞ ᱴᱮᱠᱥ ᱦᱩᱭᱩᱜ ᱠᱟᱱᱟ 3.90, ᱟᱨ ᱚᱱᱟ ᱛᱟᱭᱚᱢ ᱦᱩᱭᱩᱜᱚᱜ ᱠᱟᱱᱟ ᱡᱮ ᱩᱱᱟᱹᱜ ᱠᱷᱚᱱ ᱵᱟᱹᱲᱛᱤ ᱠᱟᱛᱮ ᱱᱤᱛ 4.15 ᱴᱟᱠᱟ ᱯᱟᱨ ᱠᱤᱞᱳᱢᱤᱴᱟᱨ ᱦᱩᱭ ᱟᱠᱟᱱᱟ᱾ ᱵᱟᱥ ᱟᱨ ᱵᱟᱝᱠᱷᱟᱱ ᱴᱨᱟᱠ ᱞᱟᱹᱜᱤᱫ ᱛᱮ ᱴᱳᱞ ᱨᱮᱭᱟᱜ ᱴᱮᱠᱥ ᱱᱤᱛ 7.99 ᱴᱟᱠᱟ ᱯᱟᱨ ᱠᱤᱞᱳᱢᱤᱴᱟᱨ ᱛᱟᱦᱮᱸ ᱠᱟᱱᱟ, ᱟᱨ ᱱᱤᱛ ᱦᱩᱭ ᱟᱠᱟᱱᱟ ᱚᱱᱟ ᱵᱟᱹᱲᱛᱤ ᱠᱟᱛᱮ 8.45 ᱴᱟᱠᱟ᱾